ᱥᱟᱱᱟᱢ ᱠᱚ ᱡᱚᱦᱟᱨ᱾ ᱤᱧ ᱥᱟᱛᱮ ᱢᱤᱫᱴᱟᱝ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱟᱯᱮ ᱥᱟᱛᱮ ᱦᱚᱸ ᱜᱷᱚᱴᱟᱣ ᱫᱟᱲᱮᱭᱟᱜᱼᱟ ᱥᱮ ᱜᱷᱚᱴᱟᱣ ᱠᱟᱱᱟ ᱯᱟᱥᱮᱡ ᱱᱚᱝᱠᱟᱱᱟᱜ ᱜᱷᱚᱴᱚᱱᱟ᱾ ᱟᱫᱚ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱯᱮ ᱵᱟᱰᱟᱭ ᱫᱟᱲᱮᱭᱟᱜᱼᱟ᱾ ᱟᱨ ᱱᱚᱣᱟ ᱫᱚ ᱥᱟᱭᱵᱟᱨ ᱡᱟᱦᱟᱸ ᱴᱤᱢ ᱠᱚ ᱛᱟᱦᱮᱱᱟ, ᱥᱟᱭᱵᱟᱨ ᱥᱮᱞ, ᱡᱟᱦᱟᱸ ᱫᱚ ᱴᱟᱠᱟ ᱯᱚᱭᱥᱟ ᱨᱮᱱᱟᱜ ᱦᱤᱥᱟᱹᱵ ᱜᱚᱱᱰᱚᱜᱳᱞ ᱞᱮᱱᱠᱷᱟᱡ ᱡᱟᱦᱟᱸ ᱜᱷᱚᱴᱚᱱᱟ ᱦᱩᱭᱩᱜᱼᱟ, ᱡᱟᱦᱟᱸ ᱫᱚ ᱥᱟᱭᱵᱟᱨ ᱠᱨᱟᱭᱤᱢ᱾ ᱛᱚ ᱱᱚᱣᱟ ᱨᱮᱱᱟᱜ ᱜᱷᱚᱴᱚᱱᱟ ᱠᱟᱱ ᱜᱮᱭᱟ᱾ ᱛᱚ ᱟᱯᱮ ᱥᱟᱛᱮ ᱛᱮᱦᱮᱧ ᱚᱱᱟᱧ ᱥᱮᱭᱟᱨᱟ, ᱚᱠᱟ ᱞᱮᱠᱟ ᱤᱧ ᱥᱟᱛᱮ ᱦᱩᱭ ᱠᱟᱱᱟ᱾ ᱛᱚ ᱱᱚᱣᱟ ᱜᱷᱚᱴᱚᱱᱟ ᱠᱟᱱᱟ 2024 ᱨᱮᱱᱟᱜ᱾ ᱟᱫᱚ 2024 ᱨᱮ ᱤᱧ ᱵᱷᱟᱞᱚ ᱤᱧᱟᱹᱜ ᱮᱠᱟᱣᱩᱱᱴ ᱨᱮ ᱞᱮᱱᱫᱮᱱ ᱦᱩᱭᱩᱜ ᱠᱟᱱ ᱛᱟᱦᱮᱱᱟ, ᱩᱱ ᱡᱚᱠᱷᱚᱱ ᱯᱟᱨᱥᱚᱱᱟᱞ ᱢᱤᱫᱴᱟᱝ ᱠᱟᱹᱢᱤ ᱛᱟᱦᱮᱸ ᱠᱟᱱᱟ, ᱚᱱᱟ ᱠᱷᱟᱹᱛᱤᱨ᱾ ᱟᱫᱚ ᱡᱟᱦᱟᱸ ᱦᱤᱞᱳᱜ ᱤᱧ ᱚᱱᱟ ᱴᱨᱟᱱᱡᱟᱠᱥᱚᱱ ᱤᱧ ᱠᱚᱨᱟᱣ ᱞᱮᱫᱟ, ᱡᱟᱦᱟᱸ ᱫᱚ ᱡᱟᱦᱟᱸ ᱯᱚᱭᱥᱟ ᱨᱮᱱᱟᱜ ᱞᱮᱱᱫᱮᱱ ᱤᱧ ᱠᱚᱨᱟᱣ ᱞᱮᱫᱟ, ᱩᱱ ᱦᱤᱞᱳᱜ ᱤᱧ ᱢᱚᱴᱟᱢᱩᱴᱤ ᱯᱮᱭᱟ ᱴᱨᱟᱱᱡᱟᱠᱥᱚᱱ ᱤᱧ ᱠᱚᱨᱟᱣ ᱞᱮᱫᱟ᱾ ᱟᱨ ᱚᱱᱟ ᱯᱮᱭᱟ ᱴᱨᱟᱱᱡᱟᱠᱥᱚᱱ ᱨᱮᱱᱟᱜ ᱯᱨᱚᱛᱮᱠᱴᱤ ᱨᱮᱱᱟᱜ ᱮᱢᱟᱣᱩᱱᱴ ᱚᱱᱠᱟ 27,000 ᱥᱟᱢᱛᱷᱤᱝ ᱛᱟᱦᱮᱸ ᱠᱟᱱᱟ᱾ ᱟᱫᱚ ᱩᱱ ᱦᱤᱞᱳᱜ ᱤᱧ ᱡᱟᱦᱟᱸ ᱴᱨᱟᱱᱡᱟᱠᱥᱚᱱ ᱤᱧ ᱠᱚᱨᱟᱣ ᱠᱮᱫᱟ, ᱯᱚᱭᱥᱟ ᱨᱮᱱᱟᱜ ᱫᱚᱨᱠᱟᱨ ᱦᱚᱸ ᱛᱟᱦᱮᱸ ᱠᱟᱱᱟ᱾ ᱟᱫᱚ 27,000, 27,000 ᱠᱟᱛᱮ ᱡᱟᱦᱟᱸ ᱯᱮᱭᱟ ᱚᱰᱟᱨ ᱛᱟᱦᱮᱸ ᱠᱟᱱᱟ, ᱡᱟᱦᱟᱸ ᱫᱚ USDT, ᱟᱯᱮ ᱯᱮ ᱵᱟᱲᱟᱭᱟ ᱥᱮ ᱵᱟᱯᱮ ᱵᱟᱲᱟᱭᱟ, ᱡᱟᱦᱟᱸ ᱫᱚ ᱯᱷᱚᱨᱮᱱ ᱠᱟᱨᱮᱱᱥᱤ, ᱡᱟᱦᱟᱸ ᱫᱚ US ᱨᱮᱱᱟᱜ ᱠᱟᱨᱮᱱᱥᱤ ᱠᱟᱱᱟ᱾ ᱛᱚ ᱚᱱᱟ ᱤᱧ ᱥᱮᱞ ᱞᱮᱫᱟ ᱚᱱᱠᱟ 27,000 ᱠᱟᱛᱮ ᱯᱮᱭᱟ ᱚᱰᱟᱨ ᱤᱧ ᱢᱟᱨᱟᱣ ᱞᱮᱫᱟ᱾ ᱟᱫᱚ ᱩᱱ ᱦᱤᱞᱳᱜ ᱤᱧ ᱯᱚᱭᱥᱟ ᱨᱮᱱᱟᱜ ᱫᱚᱨᱠᱟᱨ ᱛᱟᱦᱮᱸ ᱠᱟᱱ ᱠᱷᱟᱹᱛᱤᱨ ᱛᱮ ᱥᱮᱞ ᱵᱟᱲᱟ ᱠᱟᱛᱮ ᱥᱚᱸᱜᱮ ᱥᱚᱸᱜᱮ ᱛᱮ ᱠᱤᱱᱛᱩ 40,000 ᱴᱟᱠᱟ ᱫᱚ ᱠᱤᱱᱛᱩ ATM ᱠᱷᱚᱱ ᱤᱧ ᱩᱭᱤᱰᱨᱚ ᱠᱟᱫᱟ᱾ ᱩᱭᱤᱰᱨᱚ ᱵᱟᱲᱟ ᱠᱟᱛᱮ ᱥᱚᱸᱜᱮ ᱥᱚᱸᱜᱮ ᱛᱮ ᱢᱤᱫᱴᱟᱝ ᱱᱳᱴᱤᱥ ᱦᱮᱡ ᱟᱹᱫᱤᱧᱟ ᱡᱤᱢᱮᱞ ᱛᱟᱞᱟᱛᱮ, ᱡᱮ ᱟᱢᱟᱜ ᱯᱚᱭᱥᱟ ᱥᱟᱭᱵᱟᱨ ᱥᱮᱞ ᱨᱮ ᱯᱷᱟᱸᱥᱟᱣ ᱮᱱᱟ ᱥᱮ ᱥᱟᱭᱵᱟᱨ ᱠᱨᱟᱭᱤᱢ ᱨᱮᱠᱚ ᱵᱚᱞᱚ ᱠᱮᱫ ᱛᱟᱢᱟ, ᱠᱮᱥ ᱟᱠᱟᱫ ᱛᱟᱢᱟ ᱠᱚ᱾ ᱟᱨ ᱚᱠᱚᱭ ᱠᱷᱟᱹᱛᱤᱨ ᱠᱚ ᱠᱮᱥ ᱠᱮᱜᱼᱟ, ᱚᱱᱟ ᱯᱩᱨᱟᱹ ᱰᱤᱴᱮᱞᱥ ᱚᱱᱟ ᱡᱤᱢᱮᱞ ᱨᱮ ᱢᱮᱱᱟᱜᱼᱟ᱾ ᱟᱫᱚ ᱡᱚᱠᱷᱚᱱ ᱢᱮᱱᱟᱜᱼᱟ, ᱚᱱᱟᱨᱮ ᱧᱮᱞ ᱵᱟᱲᱟ ᱠᱮᱫᱟ ᱡᱮ ᱚᱱᱟᱨᱮ ᱤᱧᱟᱹᱜ ᱛᱷᱟᱨᱰ ᱞᱮᱭᱟᱨ ᱨᱮ ᱤᱧᱟᱹᱜ ᱯᱚᱭᱥᱟ ᱯᱷᱟᱸᱥᱟᱣ ᱠᱟᱱᱟ, ᱡᱟᱦᱟᱸ ᱫᱚ ᱥᱟᱭᱵᱟᱨ ᱠᱨᱟᱭᱤᱢ ᱨᱮ᱾ ᱟᱫᱚᱧ ᱜᱩᱱᱟᱹᱱ ᱵᱟᱲᱟᱭᱮᱱᱟ, ᱛᱷᱟᱨᱰ ᱞᱮᱭᱟᱨ ᱡᱩᱫᱤ ᱦᱮᱱᱟᱜᱼᱟ, ᱛᱟᱦᱚᱞᱮ ᱱᱚᱣᱟ ᱢᱟ ᱚᱴᱳᱢᱮᱴᱤᱠ ᱥᱚᱞᱵᱷᱚᱜᱼᱟ, ᱠᱟᱨᱚᱱ ᱯᱷᱟᱥᱴ ᱞᱮᱭᱟᱨ, ᱥᱮᱠᱮᱱᱰ ᱞᱮᱭᱟᱨ ᱡᱟᱦᱟᱸᱭ ᱢᱮᱱᱟᱜ ᱠᱤᱱᱟ, ᱩᱱᱠᱤᱱ ᱫᱚ ᱦᱟᱸᱜ ᱠᱤᱱ ᱥᱚᱞᱵᱷ ᱞᱮᱠᱷᱟᱡ ᱜᱮ ᱤᱧᱟᱹᱜ ᱦᱚᱸ ᱥᱚᱞᱵᱷᱚᱜᱼᱟ ᱚᱴᱳᱢᱮᱴᱤᱠ᱾ ᱟᱨ ᱱᱚᱣᱟ ᱠᱟᱱ ᱜᱮᱭᱟ ᱱᱤᱭᱚᱢ᱾ ᱟᱫᱚ ᱚᱱᱟ ᱠᱷᱟᱹᱛᱤᱨ ᱤᱧ ᱠᱤᱱᱛᱩ ᱪᱩᱯᱪᱟᱯ ᱤᱧ ᱛᱟᱦᱮᱸᱭᱮᱱᱟ᱾ ᱟᱨ ᱡᱟᱦᱟᱸ ᱚᱱᱮ ᱯᱷᱟᱸᱥᱟᱣ ᱟᱠᱟᱱ ᱠᱷᱟᱹᱛᱤᱨ ᱛᱮ, ᱡᱟᱦᱟᱸ ᱫᱚ ᱞᱤᱱᱰ ᱟᱨ ᱦᱳᱞᱰᱚᱜᱼᱟ, ᱚᱠᱚᱭᱟᱜ ᱫᱚ ᱯᱷᱨᱤᱡᱚᱜᱼᱟ, ᱱᱚᱝᱠᱟ ᱦᱚᱸ ᱦᱩᱭ ᱫᱟᱲᱮᱭᱟᱜᱼᱟ᱾ ᱛᱚ ᱤᱧ ᱜᱩᱱᱟᱹᱱ ᱵᱟᱲᱟᱭᱮᱱᱟ, ᱡᱩᱫᱤ ᱞᱤᱱᱰ ᱟᱠᱟᱱᱟ, ᱦᱳᱞᱰ ᱟᱠᱟᱱᱟ, ᱛᱟᱦᱚᱞᱮ ᱱᱤᱭᱟᱹ ᱮᱠᱟᱣᱩᱱᱴ ᱠᱷᱚᱱ ᱡᱟᱦᱟᱸᱭ ᱡᱩᱫᱤ ᱯᱚᱭᱥᱟᱧ ᱠᱩᱞ ᱟᱠᱚᱣᱟ, ᱛᱟᱦᱚᱞᱮ ᱩᱱᱠᱩᱣᱟᱜ ᱦᱚᱸ ᱞᱤᱱᱰ ᱫᱟᱲᱮᱭᱟᱜᱼᱟ, ᱦᱳᱞᱰ ᱫᱟᱲᱮᱭᱟᱜᱼᱟ᱾ ᱛᱟᱦᱚᱞᱮ ᱤᱧ ᱚᱠᱚᱭ ᱦᱚᱸ ᱱᱚᱣᱟ ᱠᱷᱚᱱ ᱫᱚ ᱵᱟᱹᱧ ᱠᱩᱞ ᱠᱚᱣᱟ᱾ ᱛᱚ ᱚᱱᱟ ᱠᱷᱟᱹᱛᱤᱨ ᱚᱱᱟ ᱮᱠᱟᱣᱩᱱᱴ ᱨᱮ ᱤᱧᱟᱹᱜ ᱞᱮᱱᱫᱮᱱ ᱮᱠᱵᱟᱨᱮ ᱛᱟᱭᱚᱢ ᱛᱮ ᱡᱤᱨᱳᱭᱮᱱᱟ ᱟᱨ ᱵᱟᱹᱧ ᱞᱮᱱᱫᱮᱱ ᱫᱟᱲᱮᱭᱟᱜ ᱠᱟᱱᱟ᱾ ᱟᱫᱚ ᱛᱷᱚᱲᱟ ᱛᱷᱚᱲᱟ ᱮᱱᱦᱚᱸ ᱞᱮᱱᱫᱮᱱ, ATM ᱠᱷᱚᱱ ᱯᱚᱭᱥᱟ ᱨᱟᱠᱟᱵ ᱛᱮ ᱟᱨᱦᱚᱸ ᱱᱳᱴᱤᱥ ᱦᱮᱡ ᱮᱱᱟ ᱡᱮ ᱟᱢᱟᱜ ᱡᱟᱦᱟᱸ ᱚᱱᱟ ᱞᱤᱱᱰ ᱮᱢᱟᱣᱩᱱᱴ ᱥᱮ ᱦᱳᱞᱰ ᱮᱢᱟᱣᱩᱱᱴ, ᱚᱱᱟ ᱫᱚ ᱥᱚᱞᱵᱷ ᱠᱟᱱᱟ, ᱴᱷᱤᱠ ᱜᱮᱭᱟ, ᱟᱨ ᱯᱚᱭᱥᱟ ᱦᱚᱸ ᱦᱮᱡ ᱟᱠᱟᱱᱟ᱾ ᱟᱨ ᱤᱱ ᱦᱤᱞᱳᱜ ᱤᱧ ᱚᱠᱟ ᱞᱮᱠᱟ ᱚᱱᱟ ᱯᱮᱭᱟ ᱴᱨᱟᱱᱡᱟᱠᱥᱚᱱ, ᱡᱟᱦᱟᱸ ᱫᱚ ᱤᱧᱟᱹᱜ ᱥᱴᱮᱴᱢᱮᱱᱴ ᱧᱮᱞ ᱠᱟᱛᱮ ᱤᱧ ᱡᱟᱦᱟᱸ ᱫᱚᱧ ᱵᱩᱡᱷᱟᱹᱣ ᱠᱮᱫᱟ ᱯᱮᱭᱟ ᱴᱨᱟᱱᱡᱟᱠᱥᱚᱱ, ᱠᱤᱱᱛᱩ ᱤᱱ ᱦᱤᱞᱳᱜ ᱫᱚ ᱤᱧ ᱫᱤᱥᱟᱹᱭᱮᱫ ᱛᱟᱦᱮᱱᱟ ᱵᱟᱨᱭᱟ ᱴᱨᱟᱱᱡᱟᱠᱥᱚᱱ ᱜᱤᱧ ᱠᱚᱨᱟᱣ ᱞᱮᱫᱟ᱾ ᱟᱫᱚ ᱡᱚᱠᱷᱚᱱ ᱵᱮᱝᱠ ᱠᱷᱚᱡ ᱦᱚᱞᱟ ᱢᱟᱦᱫᱮᱨ ᱠᱚ ᱯᱷᱳᱱᱟᱹᱧ ᱠᱟᱱᱟ, ᱢᱤᱫ ᱥᱚᱯᱛᱟ ᱜᱟᱱ ᱦᱩᱭᱩᱜ ᱠᱟᱱᱟ, ᱵᱮᱝᱠ ᱠᱷᱚᱡ ᱠᱚ ᱯᱷᱳᱱᱟᱹᱧ ᱠᱟᱱᱟ ᱡᱮ ᱟᱢᱟᱜ ᱯᱚᱭᱥᱟ ᱡᱟᱦᱟᱸ ᱮᱠᱟᱣᱩᱱᱴ ᱨᱮ ᱛᱟᱦᱮᱸ ᱠᱟᱱᱟ ᱚᱱᱟᱢ ᱛᱩᱞᱟᱹᱣ ᱠᱟᱫᱟ, ᱡᱟᱦᱟᱸ ᱫᱚ ᱡᱟᱦᱟᱸᱭ ᱯᱟᱨᱴᱤ ᱛᱟᱦᱮᱸ ᱠᱟᱱᱟ ᱩᱱᱤ ᱡᱟᱦᱟᱸ ᱯᱚᱭᱥᱟ ᱟᱡ ᱴᱷᱮᱡ ᱥᱮᱱ ᱞᱮᱱᱟ ᱚᱱᱟ ᱯᱚᱭᱥᱟ ᱞᱤᱱ ᱟᱨ ᱦᱳᱞᱰ ᱪᱷᱟᱰᱟᱣ ᱟᱠᱟᱱ ᱠᱷᱟᱹᱛᱤᱨ ᱛᱮ ᱚᱱᱟ ᱯᱚᱭᱥᱟ ᱟᱢᱟᱜ ᱮᱠᱟᱣᱩᱱᱴ ᱨᱮ ᱨᱤᱴᱟᱨᱱ ᱠᱟᱱᱟ᱾ ᱛᱚ ᱚᱱᱟ ᱯᱚᱭᱥᱟ ᱟᱢ ᱪᱮᱫᱟᱜ ᱮᱢ ᱛᱩᱞᱟᱹᱣ ᱠᱮᱫᱟ? ᱡᱩᱫᱤᱢ ᱛᱩᱞᱟᱹᱣ ᱠᱮᱫᱟ ᱚᱥᱩᱵᱤᱫᱷᱟ ᱵᱟᱝ ᱠᱟᱱᱟ, ᱚᱱᱟ ᱯᱚᱭᱥᱟ ᱟᱢᱟᱜ ᱮᱢ ᱨᱩᱣᱟᱹᱲ ᱢᱮ, ᱴᱷᱤᱠ ᱜᱮᱭᱟ᱾ ᱟᱫᱚ ᱱᱚᱝᱠᱟ ᱠᱟᱛᱮ ᱯᱩᱨᱟᱹ ᱪᱟᱯ᱾ ᱟᱨ ᱟᱫᱚᱧ ᱢᱮᱛᱟ ᱠᱚ ᱠᱟᱱᱟ ᱦᱮᱸᱛᱚ ᱤᱧᱟᱹᱜ ᱯᱚᱭᱥᱟ ᱜᱮᱛᱚ ᱞᱤᱱ ᱞᱮᱱᱟ ᱥᱮ ᱦᱳᱞᱰ ᱞᱮᱱᱟ, ᱛᱟᱦᱚᱞᱮ ᱚᱱᱟ ᱯᱚᱭᱥᱟᱧ ᱛᱩᱞᱟᱹᱣ ᱠᱟᱜᱼᱟ, ᱛᱚ ᱤᱧᱟᱹᱜ ᱤᱧ ᱛᱩᱞᱟᱹᱣ ᱠᱟᱫᱟ, ᱱᱚᱣᱟ ᱢᱟ ᱞᱤᱜᱮᱞ ᱯᱚᱭᱥᱟ ᱠᱟᱱᱟ, ᱤᱞᱤᱜᱮᱞ ᱯᱚᱭᱥᱟ ᱫᱚ ᱵᱟᱝ ᱠᱟᱱᱟ᱾ ᱟᱫᱚ ᱩᱱᱠᱩ ᱠᱚ ᱢᱮᱱᱫᱟ ᱡᱟᱦᱟᱸ USDT ᱨᱮᱱᱟᱜ ᱠᱟᱛᱷᱟᱢ ᱢᱮᱱᱫᱟ ᱱᱚᱣᱟ ᱫᱚ ᱤᱞᱤᱜᱮᱞ ᱜᱮᱭᱟ᱾ ᱟᱫᱚ ᱤᱧ ᱡᱚᱠᱷᱚᱱᱤᱧ ᱢᱮᱛᱟ ᱵᱟᱲᱟ ᱟᱠᱚᱣᱟ ᱡᱩᱫᱤ ᱤᱞᱤᱜᱮᱞ ᱜᱮ ᱠᱷᱟᱡ, ᱡᱟᱦᱟᱸ ᱱᱚᱣᱟ ᱞᱤᱜᱮᱞ ᱯᱚᱭᱥᱟ ᱵᱟᱝ ᱠᱟᱱ ᱠᱷᱟᱡ, ᱛᱟᱦᱚᱞᱮ ᱵᱷᱟᱨᱚᱛ ᱥᱚᱨᱠᱟᱨ ᱪᱮᱫᱟᱜ 30% ᱴᱮᱠᱥ ᱮ ᱦᱟᱛ ᱮᱫᱟ ᱱᱚᱣᱟ ᱨᱮ? ᱟᱫᱚ ᱠᱚ ᱪᱮᱫ ᱦᱚᱸ ᱵᱟᱠᱚ ᱢᱮᱱ ᱫᱟᱲᱮᱭᱟᱜ ᱠᱟᱱᱟ᱾ ᱟᱫᱚᱧ ᱢᱮᱛᱟ ᱵᱟᱲᱟ ᱟᱠᱚᱣᱟ ᱟᱨᱦᱚᱸ ᱪᱟᱯ ᱧᱚᱜ ᱛᱮ ᱡᱮ ᱡᱩᱫᱤ ᱤᱞᱤᱜᱮᱞ ᱜᱮᱭᱟ, ᱫᱮᱱ ᱤᱧ ᱯᱚᱭᱥᱟ ᱤᱢᱟᱹᱧ ᱯᱮ, USDT ᱯᱮ ᱠᱷᱚᱡᱚᱜ ᱠᱟᱱᱟ ᱥᱮ USDT ᱯᱮ ᱥᱮᱞᱟ, ᱱᱤᱛᱚᱜ ᱜᱮ ᱤᱧ ᱟᱯᱮᱭᱟᱜ ᱚᱱᱟᱧ ᱠᱚᱨᱟᱣ ᱠᱟᱛᱟ ᱯᱮᱭᱟ᱾ ᱟᱨ 30% ᱴᱮᱠᱥ ᱮ ᱦᱟᱛ ᱮᱫᱟ ᱱᱩᱭ ᱵᱷᱟᱨᱚᱛ ᱥᱚᱨᱠᱟᱨ, ᱟᱨ ᱤᱞᱤᱜᱮᱞ ᱯᱮ ᱢᱮᱛᱟᱜ ᱠᱟᱱᱟ᱾ ᱱᱚᱝᱠᱟ ᱠᱟᱛᱮ ᱮᱱ ᱦᱤᱞᱳᱜ ᱤᱧ ᱪᱩᱯᱪᱟᱯ ᱠᱮᱫ ᱠᱚᱣᱟ᱾ ᱮᱱ ᱨᱮᱦᱚᱸ ᱛᱟᱭᱚᱢ ᱛᱮ ᱟᱨᱦᱚᱸ ᱮᱠᱫᱚᱢ ᱯᱚᱨ ᱯᱚᱨ ᱫᱤᱱ ᱠᱚ ᱯᱷᱳᱱ ᱛᱮᱜᱮ ᱢᱮᱱᱟᱜ ᱠᱚᱣᱟ, ᱩᱱᱠᱩ ᱫᱚ ᱯᱚᱭᱥᱟ ᱨᱤᱴᱟᱨᱱ ᱠᱟᱜ ᱢᱮ, ᱯᱟᱨᱴᱤ ᱠᱷᱚᱡᱚᱜ ᱠᱟᱱᱟ, ᱟᱨ ᱵᱟᱠᱷᱟᱡ ᱫᱚ ᱥᱟᱭᱵᱟᱨ ᱠᱨᱟᱭᱤᱢ ᱠᱷᱚᱡ ᱯᱩᱞᱤᱥ ᱠᱚ ᱪᱟᱞᱟᱜᱼᱟ᱾ ᱟᱫᱚ ᱱᱚᱝᱠᱟ ᱠᱟᱛᱮᱧ ᱢᱮᱛᱟ ᱠᱚ ᱠᱟᱱᱟ, ᱤᱧ ᱴᱷᱮᱱ ᱢᱟ ᱱᱤᱛᱚᱜ ᱢᱟ ᱯᱚᱭᱥᱟ ᱵᱟᱹᱱᱩᱜᱼᱟ, ᱚᱱᱟ ᱯᱚᱭᱥᱟ ᱢᱟ ᱛᱩᱞᱟᱹᱣ ᱠᱟᱛᱮᱧ ᱠᱷᱚᱨᱪᱟ ᱟᱠᱟᱫᱼᱟ᱾ ᱟᱨ ᱤᱧ ᱧᱮᱞ ᱮᱫᱟ ᱡᱩᱫᱤ ᱞᱤᱜᱮᱞ ᱴᱤᱢ ᱡᱟᱦᱟᱸᱭ ᱢᱮᱱᱟᱜ ᱠᱚᱣᱟ ᱩᱱᱠᱩ ᱥᱟᱛᱮᱧ ᱜᱟᱞᱢᱟᱨᱟᱣ ᱮᱫᱟ ᱪᱮᱫ ᱪᱮᱠᱟ ᱜᱟᱱᱚᱜᱼᱟ᱾ ᱟᱫᱚ ᱠᱚ ᱢᱤᱛᱟᱹᱧ ᱠᱟᱱᱟ, ᱟᱢ ᱜᱟᱞᱢᱟᱨᱟᱣᱟ ᱥᱮᱢ ᱪᱤᱠᱟᱹᱭᱟ ᱚᱱᱟ ᱫᱚ ᱵᱟᱞᱮ ᱵᱟᱲᱟᱭᱟ, ᱟᱢ ᱯᱚᱭᱥᱟ ᱨᱤᱴᱟᱨᱱ ᱢᱮ, ᱟᱨ ᱵᱟᱠᱷᱟᱡ ᱯᱩᱞᱤᱥ ᱠᱚ ᱪᱟᱞᱟᱜ ᱠᱟᱱᱟ᱾ ᱯᱩᱞᱤᱥ ᱠᱚᱦᱚᱸ ᱠᱚ ᱯᱷᱳᱱ ᱵᱟᱲᱟ ᱟᱹᱫᱤᱧᱟ, ᱟᱫᱚ ᱩᱱ ᱦᱤᱞᱳᱜ ᱵᱟᱹᱧ ᱨᱤᱥᱤᱵᱷ ᱫᱟᱲᱮᱭᱟᱫᱟ᱾ ᱵᱮᱝᱠ ᱠᱷᱚᱱ ᱡᱚᱠᱷᱚᱱᱤᱧ ᱠᱚᱞ ᱠᱮᱫᱟ ᱩᱱ ᱦᱤᱞᱳᱜ ᱩᱱᱠᱩ ᱵᱟᱠᱚ ᱨᱤᱥᱤᱵᱷ ᱫᱟᱲᱮᱭᱟᱫᱟ᱾ ᱟᱫᱚ ᱚᱱᱠᱟ ᱠᱟᱛᱮ ᱛᱟᱦᱮᱱᱟ᱾ ᱢᱩᱪᱟᱹᱫ ᱡᱚᱠᱷᱚᱱ ᱠᱚ ᱠᱚᱞᱟᱹᱧ ᱠᱟᱱᱟ ᱩᱱ ᱡᱚᱠᱷᱚᱡ ᱠᱚ ᱢᱤᱛᱟᱹᱧ ᱠᱟᱱᱟ, ᱟᱢ ᱜᱟᱯᱟ ᱵᱷᱤᱛᱨᱤ ᱨᱮ ᱴᱟᱭᱤᱢ ᱛᱟᱢ, ᱟᱢ ᱜᱟᱯᱟ ᱵᱷᱤᱛᱨᱤ ᱨᱮ ᱯᱚᱭᱥᱟᱢ ᱮᱢᱟ᱾ ᱴᱷᱤᱠ ᱜᱮᱭᱟ, ᱟᱪᱪᱷᱟᱧ ᱧᱮᱞ ᱮᱫᱟ᱾ ᱛᱟᱭᱚᱢ ᱛᱮ ᱜᱟᱯᱟ ᱵᱷᱤᱛᱨᱤ ᱨᱮ ᱯᱚᱭᱥᱟ ᱵᱟᱹᱱᱩᱜᱼᱟ᱾ ᱯᱚᱭᱥᱟ ᱪᱤᱠᱟᱹᱛᱮ ᱤᱧ ᱱᱤᱛᱚᱜ ᱞᱤᱜᱮᱞ ᱴᱤᱢ ᱦᱚᱸ ᱵᱟᱹᱧ ᱵᱷᱤᱲᱟᱹᱣ ᱫᱟᱲᱮ ᱟᱠᱚ ᱠᱟᱱᱟ, ᱟᱨ ᱯᱚᱭᱥᱟ ᱦᱚᱸ ᱵᱟᱹᱧ ᱮᱢ ᱫᱟᱲᱮᱭᱟᱜ ᱠᱟᱱᱟ᱾ ᱤᱱᱠᱟ ᱠᱟᱛᱮ ᱚᱱᱟ ᱫᱚ ᱚᱱᱠᱟ ᱜᱮ ᱪᱩᱯᱪᱟᱯ ᱛᱟᱦᱮᱱᱟ᱾ ᱟᱨ ᱢᱤᱫ ᱫᱤᱱ ᱠᱚ ᱠᱚᱞ ᱟᱹᱫᱤᱧᱟ, ᱛᱟᱭᱚᱢ ᱠᱚ ᱢᱤᱛᱟᱹᱧ ᱠᱟᱱᱟ ᱡᱮ ᱟᱢ ᱯᱚᱭᱥᱟ ᱵᱟᱢ ᱮᱢ ᱟᱠᱟᱱᱟ, ᱛᱟᱦᱚᱞᱮ ᱟᱢ ᱱᱤᱛᱚᱜ ᱯᱩᱞᱤᱥ ᱠᱚ ᱥᱮᱱ ᱟᱢᱟ᱾ ᱴᱷᱤᱠ ᱜᱮᱭᱟ, ᱯᱩᱞᱤᱥ ᱠᱚ ᱦᱤᱡᱩᱜ ᱠᱷᱟᱡ ᱫᱚ ᱟᱨ ᱪᱮᱫ ᱤᱧ ᱢᱮᱱᱟ᱾ ᱟᱫᱚ ᱩᱱᱟᱹᱜ ᱠᱟᱛᱷᱟ ᱠᱚ ᱢᱤᱛᱟᱹᱧ ᱠᱟᱱ ᱛᱟᱦᱮᱱᱚᱜ ᱨᱮᱦᱚᱸ ᱤᱧ ᱫᱚ ᱩᱱᱟᱹᱜ ᱵᱟᱹᱧ ᱦᱩᱫᱤᱥᱟᱜ ᱠᱟᱱ ᱛᱟᱦᱮᱱᱟ, ᱠᱟᱨᱚᱱ ᱫᱚ ᱤᱧᱟᱹᱜ ᱯᱚᱭᱥᱟ ᱜᱮ ᱨᱤᱴᱟᱨᱱ ᱟᱠᱟᱱᱟ᱾ ᱟᱫᱚ ᱛᱟᱭᱚᱢ ᱛᱮᱧ ᱚᱱᱠᱟᱭᱮᱫᱟ, ᱦᱟᱯᱮ ᱥᱮ ᱵᱮᱝᱠ ᱨᱮᱱᱟᱜ ᱥᱴᱮᱴᱢᱮᱱᱴ ᱤᱧ ᱧᱮᱞ ᱠᱟᱜ ᱞᱮᱜᱮ ᱪᱮᱫ ᱪᱤᱠᱟᱹᱣ ᱠᱟᱱᱟ᱾ ᱟᱨ ᱱᱟᱥᱮᱭᱟᱜ ᱚᱱᱟ ᱥᱤᱢ ᱠᱟᱨᱰ ᱤᱧ ᱩᱰᱩᱝ ᱫᱟᱹᱧ, ᱵᱚᱞᱚᱭ ᱫᱟᱹᱧ, ᱮᱭ ᱠᱷᱟᱹᱛᱤᱨ ᱛᱮ ᱵᱮᱝᱠᱤᱝ ᱡᱟᱦᱟᱸ ᱮᱯ ᱛᱟᱦᱮᱱᱟ, ᱡᱟᱦᱟᱸ ᱫᱚ ᱱᱚᱣᱟ ᱮᱠᱥᱤᱥ ᱵᱮᱝᱠ ᱨᱮᱱᱟᱜ ᱜᱷᱚᱴᱚᱱᱟ ᱠᱟᱱᱟ, ᱵᱮᱝᱠᱤᱝ ᱡᱟᱦᱟᱸ ᱮᱯ ᱛᱟᱦᱮᱱᱟ, ᱚᱱᱟ ᱠᱤᱱᱛᱩ ᱵᱟᱝ ᱞᱚᱜᱤᱱᱚᱜ ᱠᱟᱱ ᱛᱤᱧᱟᱹ, ᱵᱟᱹᱧ ᱧᱮᱞ ᱫᱟᱲᱮᱭᱟᱜ ᱠᱟᱱᱟ᱾ ᱛᱟᱭᱚᱢ ᱛᱮ ᱥᱤᱢ ᱠᱟᱨᱰ ᱚᱱᱟ ᱢᱳᱵᱟᱭᱤᱞ ᱨᱮ ᱵᱷᱚᱨᱟᱣ ᱠᱟᱛᱮ, ᱟᱫᱚ ᱛᱟᱭᱚᱢ ᱛᱮ ᱚᱱᱟ ᱡᱚᱠᱷᱚᱱ ᱮᱠᱥᱤᱥ ᱵᱮᱝᱠ ᱨᱮᱱᱟᱜ ᱵᱮᱝᱠᱤᱝ ᱮᱯ ᱡᱟᱦᱟᱸᱧ ᱞᱚᱜᱤᱱ ᱵᱟᱲᱟ ᱠᱮᱫᱟ, ᱞᱚᱜᱤᱱ ᱵᱟᱲᱟ ᱠᱟᱛᱮ ᱛᱟᱭᱚᱢ ᱛᱮ ᱯᱩᱨᱟᱹ ᱥᱴᱮᱴᱢᱮᱱᱴ ᱤᱧ ᱧᱮᱞ ᱮᱫᱟ, ᱪᱮᱫ ᱪᱮᱠᱟᱣ ᱠᱟᱱᱟ, ᱪᱮᱫ ᱞᱮᱠᱟ ᱴᱨᱟᱱᱡᱟᱠᱥᱚᱱ ᱦᱩᱭ ᱞᱮᱱᱟ᱾ ᱟᱫᱚ ᱪᱚᱞᱚ ᱚᱱᱟᱜᱮ ᱧᱮᱞ ᱦᱚᱪᱚ ᱯᱮᱭᱟ᱾ ᱟᱨ ᱡᱟᱦᱟᱸ ᱵᱮᱝᱠ ᱨᱮᱜᱮ ᱡᱩᱫᱤ ᱞᱤᱱ ᱟᱨ ᱦᱳᱞᱰ ᱛᱟᱦᱮᱱᱟ, ᱚᱱᱟ ᱮᱠᱟᱣᱩᱱᱴ ᱨᱮ ᱡᱩᱫᱤ ᱯᱚᱭᱥᱟᱢ ᱵᱚᱞᱚᱭᱟ, ᱥᱚᱸᱜᱮ ᱥᱚᱸᱜᱮ ᱛᱮᱜᱮ ᱛᱤᱱᱟᱹᱜ ᱞᱤᱱ ᱮᱢᱟᱣᱩᱱᱴ ᱢᱮᱱᱟᱜᱼᱟ, ᱩᱱᱟᱹᱜ ᱜᱟᱱ ᱠᱤᱱᱛᱩ ᱠᱚ ᱚᱨᱟ, ᱥᱚᱸᱜᱮ ᱥᱚᱸᱜᱮ ᱛᱮ ᱚᱨᱟ᱾ ᱞᱟᱦᱟ ᱛᱮᱫᱚ ᱡᱩᱫᱟᱹ ᱱᱤᱭᱚᱢ ᱛᱟᱦᱮᱸ ᱠᱟᱱᱟ, ᱥᱮ ᱚᱱᱠᱟᱱᱟᱜ ᱱᱤᱭᱚᱢ ᱦᱚᱸ ᱱᱤᱛᱚᱜ ᱦᱚᱸ ᱢᱮᱱᱟᱜ ᱜᱮᱭᱟ ᱟᱫᱚᱢ ᱵᱮᱝᱠ ᱨᱮ, ᱡᱮᱢᱚᱱ SBI ᱨᱮ ᱢᱮᱱᱟᱜ ᱜᱮᱭᱟ, ᱡᱩᱫᱤ ᱞᱤᱱ ᱮᱢᱟᱣᱩᱱᱴ ᱢᱮᱱᱟᱜ ᱠᱷᱟᱱ, ᱚᱱᱟᱨᱮᱢ ᱵᱷᱚᱨᱟᱣ ᱨᱮᱦᱚᱸ ᱚᱱᱟ ᱯᱚᱭᱥᱟ ᱫᱚ ᱡᱚᱛᱚᱭ ᱚᱨ ᱪᱟᱵᱟᱭ ᱛᱟᱢᱟ᱾ ᱟᱨ ᱡᱟᱦᱟᱸ ᱮᱠᱥᱤᱥ ᱨᱮ, ᱚᱱᱟ ᱨᱮᱠᱚ ᱢᱤᱛᱟᱹᱧ ᱠᱟᱱᱟ ᱞᱤᱱ ᱟᱨ ᱦᱳᱞᱰ ᱢᱮᱱᱟᱜ ᱛᱟᱢᱟ᱾ ᱟᱫᱚ ᱤᱧ ᱚᱱᱠᱟᱭᱮᱫᱟ, ᱞᱤᱱ ᱟᱨ ᱦᱳᱞᱰ ᱛᱟᱦᱮᱱ ᱠᱷᱟᱡ ᱢᱟ ᱤᱧ ᱢᱟ ᱯᱚᱭᱥᱟ ᱢᱟ ᱴᱨᱟᱱᱡᱟᱠᱥᱚᱱ ᱜᱮ ᱵᱟᱹᱧ ᱠᱚᱨᱟᱣ ᱫᱟᱲᱮᱭᱟᱜᱼᱟ᱾ ᱠᱟᱨᱚᱱ ᱦᱟᱱᱮ ᱞᱤᱱ ᱟᱨ ᱦᱳᱞᱰ ᱡᱚᱠᱷᱚᱱ ᱪᱷᱟᱰᱟᱣᱱᱟ, ᱚᱱᱟ ᱛᱟᱭᱚᱢ ᱠᱷᱚᱡ ᱠᱤᱱᱛᱩ ᱛᱷᱚᱲᱟ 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 ᱛᱷᱚᱲᱟᱧ ᱴᱨᱟᱱᱡᱟᱠᱥᱚᱱᱮᱫ ᱠᱟᱱ ᱜᱮᱭᱟ, ᱡᱟᱜᱮ ᱫᱚᱨᱠᱟᱨ᱾ ᱟᱫᱚ ᱞᱤᱱ ᱟᱨ ᱦᱳᱞᱰ ᱛᱟᱦᱮᱱ ᱠᱷᱟᱡ ᱢᱟ ᱯᱚᱭᱥᱟᱭ ᱚᱨᱟ, ᱟᱨ ᱱᱩᱠᱩ ᱠᱚ ᱢᱤᱛᱟᱹᱧ ᱠᱟᱱᱟ ᱞᱤᱱ ᱦᱳᱞᱰ ᱦᱮᱱᱟᱜ ᱛᱟᱢᱟ, ᱟᱨ ᱪᱤᱠᱟᱹᱛᱮ ᱟᱢ ᱵᱟᱢ ᱮᱢᱚᱜᱼᱟ ᱯᱚᱭᱥᱟ? ᱟᱫᱚᱧ ᱚᱱᱠᱟᱭᱮᱫᱟ, ᱞᱤᱱ ᱦᱳᱞᱰ ᱦᱮᱱᱟᱜᱼᱟ ᱟᱨ ᱯᱚᱭᱥᱟᱧ ᱞᱮᱱᱫᱮᱱ ᱫᱟᱲᱮᱭᱟᱜ ᱠᱟᱱᱟ, ᱱᱚᱣᱟ ᱢᱟ ᱚᱥᱩᱵᱤᱫᱷᱟ, ᱚᱠᱟ ᱞᱮᱠᱟᱱ ᱠᱟᱛᱷᱟ? ᱟᱫᱚ ᱪᱚᱞᱚ ᱚᱱᱟ ᱜᱮᱵᱚᱱ ᱧᱮᱞ ᱠᱟᱜ ᱞᱮᱜᱮ, ᱡᱟᱦᱟᱸ ᱫᱚ ᱵᱮᱝᱠ ᱨᱮᱱᱟᱜ ᱡᱟᱦᱟᱸ ᱚᱱᱟ ᱵᱮᱝᱠᱤᱝ ᱮᱯ ᱨᱮ ᱪᱮᱫ ᱮ ᱢᱮᱱᱮᱫ ᱠᱟᱱᱟ ᱟᱨ ᱡᱟᱦᱟᱸ ᱥᱴᱮᱴᱢᱮᱱᱴ, ᱚᱱᱟ ᱪᱮᱫ ᱮ ᱢᱮᱱᱮᱫ ᱠᱟᱱᱟ᱾ ᱪᱚᱞᱚ᱾ ᱛᱚ ᱡᱟᱦᱟᱸᱭ ᱵᱮᱝᱠ ᱠᱚᱨᱢᱤ ᱠᱚ ᱢᱮᱱᱟᱜ ᱠᱚᱣᱟ, ᱩᱱᱠᱩ ᱤᱧ ᱪᱮᱫ ᱠᱷᱟᱹᱛᱤᱨ ᱤᱧ ᱴᱨᱟᱱᱡᱟᱠᱥᱚᱱ ᱞᱮᱫᱟ, ᱚᱱᱟ ᱫᱚ ᱰᱤᱴᱮᱞᱥ ᱵᱟᱠᱚ ᱠᱚᱭᱮᱧ ᱠᱟᱱᱟ᱾ ᱩᱱᱠᱩ ᱥᱤᱫᱷᱟᱹ ᱯᱚᱭᱥᱟ ᱠᱚ ᱠᱚᱭᱮᱧ ᱠᱟᱱᱟ ᱟᱨ ᱠᱚ ᱫᱷᱟᱢᱠᱟᱣ ᱤᱫᱤᱧᱟ ᱡᱮ ᱟᱨ ᱵᱟᱠᱷᱟᱡ ᱟᱢ ᱴᱷᱮᱱ ᱯᱩᱞᱤᱥ ᱠᱚ ᱪᱟᱞᱟᱜᱼᱟ᱾ ᱱᱚᱝᱠᱟ ᱠᱟᱛᱮ ᱤᱧ ᱯᱩᱨᱟᱹ ᱩᱱᱠᱩ ᱠᱚ ᱫᱷᱚᱢᱠᱟᱱᱤ ᱠᱚ ᱤᱢᱟᱹᱧ ᱠᱟᱱᱟ᱾ ᱟᱫᱚ ᱪᱚᱞᱚ ᱚᱱᱟ ᱰᱤᱴᱮᱞᱥ ᱵᱚᱱ ᱧᱮᱞ ᱠᱟᱜ ᱞᱮᱜᱮ ᱪᱮᱫ ᱪᱮᱠᱟᱣ ᱠᱟᱱᱟ᱾ ᱛᱚ ᱱᱚᱣᱟ ᱠᱟᱱᱟ ᱥᱟᱭᱵᱟᱨ ᱥᱮᱞ ᱨᱮᱱᱟᱜ ᱡᱟᱦᱟᱸ ᱠᱚᱯᱤ, ᱡᱟᱦᱟᱸ ᱫᱚ ᱩᱱ ᱦᱤᱞᱳᱜ ᱠᱚ ᱠᱩᱞ ᱟᱹᱫᱤᱧ ᱛᱟᱦᱮᱱᱚᱜᱼᱟ᱾ ᱱᱚᱰᱮ ᱯᱮ ᱧᱮᱞ ᱫᱟᱲᱮᱭᱟᱜᱼᱟ, ᱡᱟᱦᱟᱸ ᱫᱚ 29 ᱚᱠᱴᱳᱵᱚᱨ 2024 ᱦᱤᱞᱳᱜ, ᱟᱨ ᱮᱢᱟᱣᱩᱱᱴ ᱠᱟᱱᱟ 27,109 ᱴᱟᱠᱟ᱾ ᱱᱤᱛᱚᱜ ᱵᱮᱝᱠ ᱨᱮᱱᱟᱜ ᱥᱴᱮᱴᱢᱮᱱᱴ ᱟᱵᱚ ᱡᱩᱫᱤ ᱵᱚᱱ ᱧᱮᱞᱟ, ᱵᱮᱝᱠ ᱨᱮᱱᱟᱜ ᱥᱴᱮᱴᱢᱮᱱᱴ ᱟᱯᱮ ᱯᱮ ᱧᱮᱞ ᱞᱮᱠᱷᱟᱡ ᱟᱯᱮ ᱦᱚᱸᱯᱮ ᱦᱟᱦᱟᱲᱟ ᱯᱮ ᱟᱹᱭᱠᱟᱹᱣᱟ᱾ ᱡᱟᱦᱟᱸ ᱫᱚ ᱩᱱ ᱦᱤᱞᱳᱜ ᱤᱧ ᱞᱮᱱᱫᱮᱱ ᱞᱮᱫᱟ, ᱱᱚᱜᱼᱚ ᱱᱟ ᱯᱮᱭᱟ ᱞᱮᱱᱫᱮᱱ ᱠᱟᱱᱟ᱾ ᱱᱚᱜᱼᱚ ᱱᱚᱰᱮ ᱟᱯᱮ ᱧᱮᱞ ᱯᱮ, 27,109, 27,150 ᱟᱨ 27,450, ᱱᱚᱝᱠᱟ ᱠᱟᱛᱮ ᱯᱮᱭᱟ ᱴᱨᱟᱱᱡᱟᱠᱥᱚᱱ ᱦᱩᱭ ᱞᱮᱱᱟ᱾ ᱟᱨ ᱱᱚᱣᱟ ᱰᱮᱴ ᱦᱮᱱᱟᱜᱼᱟ, ᱯᱮᱭᱟ ᱴᱨᱟᱱᱡᱟᱠᱥᱚᱱ ᱢᱤᱫ ᱫᱤᱱ ᱨᱮᱱᱟᱜ ᱠᱟᱱᱟ᱾ ᱛᱚ ᱰᱮᱴ ᱦᱮᱱᱟᱜᱼᱟ 29/10/2024, 29/10/2024, ᱱᱚᱝᱠᱟ ᱠᱟᱛᱮ᱾ ᱟᱨ ᱩᱱ ᱦᱤᱞᱳᱜ ᱜᱮ ᱤᱧ ATM ᱛᱮᱧ ᱣᱤᱰᱨᱚ ᱠᱟᱫᱟ, ᱡᱟᱦᱟᱸ ᱫᱚ 20,000 20,000 ᱠᱟᱛᱮ, ᱱᱚᱰᱮ ᱱᱚᱜᱼᱚᱭ ᱵᱟᱨᱭᱟ 20,000 20,000 ᱠᱟᱛᱮ, ᱚᱱᱠᱟ ᱠᱟᱛᱮ ᱴᱨᱟᱱᱡᱟᱠᱥᱚᱱ ᱵᱟᱲᱟ ᱠᱟᱛᱮ, ᱡᱟᱦᱟᱸ ᱫᱚ ᱠᱞᱳᱡᱤᱝ ᱵᱮᱞᱮᱱᱥ ᱡᱟᱦᱟᱸ ᱛᱟᱦᱮᱸ ᱠᱟᱱ ᱛᱤᱧᱟᱹ 7/1/2025, ᱴᱷᱤᱠ ᱜᱮᱭᱟ, 7/1/2025 ᱮᱱ ᱦᱤᱞᱳᱜ ᱠᱞᱳᱡᱤᱝ ᱵᱮᱞᱮᱱᱥ ᱠᱟᱱ ᱛᱤᱧᱟᱹ 27,277 ᱴᱟᱠᱟ᱾ ᱱᱚᱜᱼᱚ ᱱᱚᱸᱰᱮ ᱦᱚᱸᱯᱮ ᱧᱮᱞ ᱫᱟᱲᱮᱭᱟᱜᱼᱟ, ᱟᱨ ᱱᱚᱜᱼᱚ ᱱᱚᱸᱰᱮ ᱦᱚᱸ ᱡᱟᱦᱟᱸ ᱢᱮᱱᱟᱜᱼᱟ 27,277 ᱴᱟᱠᱟ᱾ ᱱᱤᱛᱚᱜ ᱡᱟᱦᱟᱸ ᱮᱱ ᱦᱤᱞᱳᱜ ᱯᱚᱨ ᱡᱟᱦᱟᱸ ᱴᱨᱟᱱᱡᱟᱠᱥᱚᱱ ᱤᱧᱟᱹᱜ ᱱᱚᱜᱼᱚᱭ 1/4/2025, ᱢᱟᱱᱮ ᱱᱚᱣᱟ ᱳᱯᱮᱱᱤᱝ ᱵᱮᱞᱮᱱᱥ ᱠᱟᱱᱟ ᱮᱱ ᱦᱤᱞᱳᱜ, ᱡᱮ ᱫᱚ 2025, 1/4/2025᱾ ᱟᱨ ᱱᱚᱰᱮ ᱧᱮᱞ ᱯᱮ, ᱮᱱ ᱦᱤᱞᱳᱜ ᱳᱯᱮᱱᱤᱝ ᱵᱮᱞᱮᱱᱥ ᱛᱟᱦᱮᱸ ᱠᱟᱱ ᱛᱤᱧᱟᱹ 27,479 ᱴᱟᱠᱟ, ᱱᱚᱜᱼᱚᱸᱰᱮ ᱡᱟᱦᱟᱸ ᱫᱚ᱾ ᱦᱮᱸᱛᱚ, ᱤᱱᱟᱹ ᱛᱟᱭᱚᱢ ᱚᱱᱟ ᱤᱧᱟᱹᱜ 27,479 ᱴᱟᱠᱟ ᱠᱷᱚᱡ ᱤᱧᱟᱹᱜ 27,109 ᱴᱟᱠᱟ ᱠᱤᱱᱛᱩ ᱠᱚ ᱠᱟᱴᱟᱣ ᱠᱮᱫ ᱛᱤᱧᱟᱹ᱾ ᱱᱚᱜᱼᱚᱭ ᱧᱮᱞ ᱯᱮ, ᱡᱟᱦᱟᱸ ᱫᱚ ᱯᱨᱚᱛᱷᱚᱢ ᱱᱚᱜᱼᱚᱭ ᱤᱧ ᱠᱟᱞᱟᱨ ᱠᱟᱜᱼᱟ, 27,109 ᱴᱟᱠᱟ ᱠᱚ ᱠᱟᱴᱟᱣ ᱠᱮᱫ ᱛᱤᱧᱟᱹ, ᱡᱟᱦᱟᱸ ᱫᱚ 21/4/2025 ᱨᱮ, ᱴᱷᱤᱠ ᱜᱮᱭᱟ᱾ ᱚᱱᱟ ᱢᱟᱥ ᱜᱮ, ᱡᱟᱦᱟᱸ ᱫᱚ ᱱᱚᱜᱼᱚᱭ 1 ᱛᱟᱹᱨᱤᱠᱷ ᱨᱮᱱᱟᱜ ᱳᱯᱮᱱᱤᱝ ᱵᱮᱞᱮᱱᱥ ᱠᱟᱱᱟ, 21/4/2025 ᱦᱤᱞᱳᱜ ᱠᱚ ᱠᱟᱴᱟᱣ ᱠᱮᱫ ᱛᱤᱧᱟᱹ ᱵᱮᱝᱠ ᱵᱟᱞᱟ᱾ ᱤᱱᱟᱹ ᱛᱟᱭᱚᱢ ᱠᱟᱴᱟᱣ ᱵᱟᱲᱟ ᱠᱟᱛᱮ ᱤᱱ ᱦᱤᱞᱳᱜ ᱜᱮ ᱟᱵᱟᱨ ᱩᱱᱠᱩ ᱠᱚ ᱨᱤᱴᱟᱨᱱ ᱠᱚ ᱮᱢᱟᱣᱫᱤᱧᱟ, ᱡᱟᱦᱟᱸ ᱫᱚ ᱩᱱᱟᱹᱜ ᱠᱟᱴᱟᱣ ᱵᱟᱲᱟ ᱠᱟᱛᱮ, 27,109 ᱴᱟᱠᱟ ᱠᱟᱴᱟᱣ ᱵᱟᱲᱟ ᱠᱟᱛᱮ 370 ᱴᱟᱠᱟ ᱤᱧᱟᱹᱜ ᱵᱮᱞᱮᱱᱥ ᱥᱟᱨᱮᱡ ᱮᱱ ᱛᱤᱧᱟᱹ᱾ ᱛᱟᱭᱚᱢ ᱛᱮ ᱟᱨᱦᱚᱸ ᱠᱚ ᱨᱤᱴᱟᱨᱱ ᱟᱹᱫᱤᱧᱟ, ᱛᱚ 27,109 ᱴᱟᱠᱟ᱾ ᱛᱚ ᱚᱸᱰᱮ ᱯᱷᱮᱨ 27,479 ᱴᱟᱠᱟ ᱤᱱᱟᱹᱜ ᱜᱮ ᱦᱩᱭᱮᱱ ᱛᱤᱧᱟᱹ᱾ ᱛᱟᱭᱚᱢ ᱛᱮ ᱤᱧ ᱪᱮᱫ ᱤᱧ ᱪᱤᱠᱟᱹ ᱠᱮᱫᱟ, 9,500 ᱴᱟᱠᱟ, 9,500 ᱟᱨ 4,000, 4,000 ᱠᱟᱛᱮ ᱱᱚᱣᱟ ᱯᱮᱭᱟ ᱩᱭᱤᱰᱨᱚ ᱤᱱᱟᱹ ᱦᱤᱞᱳᱜ ᱜᱮ ᱠᱤᱱᱛᱩ ᱤᱧ ᱢᱟᱨᱟᱣ ᱠᱟᱫᱟ, ᱴᱷᱤᱠ ᱜᱮᱭᱟ᱾ ᱩᱱ ᱦᱤᱞᱳᱜ ᱜᱮ ᱤᱧ ᱩᱭᱤᱰᱨᱚ ᱠᱟᱹᱫᱟᱹᱧ, ᱠᱟᱨᱚᱱ ᱯᱚᱭᱥᱟ ᱫᱚᱨᱠᱟᱨ ᱛᱟᱦᱮᱸ ᱠᱟᱱ ᱛᱤᱧᱟᱹ᱾ ᱟᱨ ᱤᱱᱟᱹ ᱛᱟᱭᱚᱢ ᱡᱚᱠᱷᱚᱱ ᱞᱤᱱ ᱮᱢᱟᱣᱩᱱᱴ ᱪᱷᱟᱰᱟᱣ ᱮᱱᱟ, ᱪᱷᱟᱰᱟᱣᱮᱱ ᱛᱟᱭᱚᱢ ᱛᱮ ᱵᱟᱹᱭ ᱵᱟᱹᱭ ᱛᱮ ᱛᱟᱭᱚᱢ ᱛᱮ ᱱᱚᱜᱼᱚᱭ ᱴᱨᱟᱱᱡᱟᱠᱥᱚᱱ ᱛᱟᱭᱚᱢ ᱛᱮ ᱤᱧ ᱟᱨᱦᱚᱸ ᱴᱨᱟᱱᱡᱟᱠᱥᱚᱱᱮᱫ ᱠᱟᱱ ᱛᱟᱦᱮᱱᱟ ᱛᱷᱚᱲᱟ ᱛᱷᱚᱲᱟ ᱠᱟᱛᱮ᱾ ᱚᱸᱰᱮ ᱡᱮᱢᱚᱱ 9,000 ᱴᱟᱠᱟ ᱦᱮᱱᱟᱜᱼᱟ ᱴᱨᱟᱱᱡᱟᱠᱥᱚᱱ, ᱚᱸᱰᱮ ᱟᱵᱟᱨ 9,000 ᱴᱟᱠᱟ ᱦᱮᱱᱟᱜᱼᱟ, ᱱᱚᱜᱼᱚᱭ ᱛᱷᱚᱲᱟ ᱛᱷᱚᱲᱟ ᱠᱟᱛᱮ ᱦᱮᱱᱟᱜᱼᱟ ᱴᱨᱟᱱᱡᱟᱠᱥᱚᱱ ᱚᱱᱠᱟ ᱜᱮ᱾ ᱛᱚ ᱱᱤᱛᱚᱜ ᱱᱩᱠᱩᱣᱟᱜ ᱠᱟᱛᱷᱟ ᱠᱟᱱᱟ ᱡᱮ ᱟᱢ ᱯᱚᱭᱥᱟ ᱟᱢᱮᱢ ᱛᱩᱫ ᱟᱠᱟᱫᱟ, ᱠᱟᱨᱚᱱ ᱡᱟᱦᱟᱸᱭ ᱯᱟᱨᱴᱤ ᱛᱟᱦᱮᱸ ᱠᱟᱱᱟ ᱩᱱᱤ ᱴᱷᱮᱱ ᱯᱚᱭᱥᱟ ᱪᱟᱞᱟᱣ ᱞᱮᱱᱟ ᱟᱨ ᱚᱱᱟ ᱯᱚᱭᱥᱟ ᱨᱤᱴᱟᱨᱱ ᱮᱱᱟ, ᱟᱨ ᱨᱤᱴᱟᱨᱱ ᱮᱱ ᱛᱟᱭᱚᱢ ᱟᱢ ᱮᱴᱤᱮᱢ ᱠᱷᱚᱱ ᱮᱢ ᱩᱭᱤᱰᱨᱚ ᱟᱠᱟᱫᱟ᱾ ᱟᱫᱚ ᱯᱚᱭᱥᱟ ᱨᱤᱴᱟᱨᱱ ᱞᱮᱱᱠᱷᱟᱡ ᱫᱚ ᱤᱧᱟᱹᱜ ᱜᱮᱛᱚ ᱨᱤᱴᱟᱨᱱ ᱮᱱᱟ, ᱠᱟᱨᱚᱱ ᱱᱚᱰᱮ ᱟᱯᱮ ᱧᱮᱞ ᱯᱮ 27,479 ᱴᱟᱠᱟ ᱱᱚᱰᱮ ᱤᱧᱟᱹᱜ ᱮᱠᱟᱣᱩᱱᱴ ᱨᱮ ᱛᱟᱦᱮᱸ ᱠᱟᱱᱟ, ᱤᱧᱟᱹᱜ ᱮᱠᱟᱣᱩᱱᱴ ᱠᱷᱚᱡ ᱟᱵᱟᱨ ᱚᱸᱰᱮ ᱠᱚ ᱜᱮᱫ ᱠᱮᱫ ᱛᱤᱧᱟᱹ, ᱜᱮᱫ ᱠᱟᱛᱮ ᱟᱵᱟᱨ ᱠᱚ ᱨᱤᱴᱟᱨᱱ ᱟᱹᱫᱤᱧᱟ, ᱨᱤᱴᱟᱨᱱ ᱠᱟᱛᱮ ᱟᱵᱟᱨ ᱤᱧ ᱛᱩᱞᱟᱹᱣ ᱟᱠᱟᱫᱟ᱾ ᱛᱚ ᱱᱚᱣᱟ ᱠᱟᱱᱟ ᱠᱤᱥᱟᱹ᱾ ᱟᱫᱚ ᱱᱤᱛᱚᱜ ᱩᱱᱠᱩ ᱠᱚ ᱢᱤᱛᱟᱹᱧ ᱠᱟᱱᱟ, ᱟᱢᱟᱜ ᱮᱠᱟᱣᱩᱱᱴ ᱨᱮᱱᱟᱜ ᱡᱟᱦᱟᱸ ᱯᱚᱭᱥᱟ, ᱚᱱᱟ ᱟᱢ, ᱯᱚᱭᱥᱟ ᱵᱚᱞᱚ ᱞᱮᱱᱟ, ᱚᱱᱟᱢ ᱛᱩᱞᱟᱹᱣ ᱠᱟᱜ, ᱚᱱᱟ ᱟᱢ ᱨᱩᱣᱟᱹᱲ ᱠᱟᱜ ᱢᱮ᱾ ᱛᱚ ᱤᱧᱟᱹᱜ ᱞᱤᱱ ᱮᱢᱟᱣᱩᱱᱴ ᱦᱚᱸ ᱵᱟᱹᱱᱩᱜᱼᱟ, ᱦᱳᱞᱰ ᱮᱢᱟᱣᱩᱱᱴ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱟᱫᱚ ᱱᱤᱛᱚᱜ ᱩᱱᱠᱩᱣᱟᱜ ᱠᱟᱛᱷᱟ ᱠᱟᱱᱟ, ᱟᱢ ᱡᱩᱫᱤ ᱟᱢᱟᱜ ᱯᱚᱭᱥᱟ ᱞᱤᱜᱮᱞ ᱜᱮ ᱴᱨᱟᱱᱡᱟᱠᱥᱚᱱ, ᱛᱟᱦᱚᱞᱮ ᱟᱢ ᱞᱤᱜᱮᱞ ᱴᱤᱢ ᱥᱟᱵ ᱠᱚᱢᱮ, ᱟᱨ ᱵᱟᱠᱷᱟᱡ ᱫᱚ ᱟᱞᱮ ᱯᱚᱭᱥᱟ ᱮᱢᱟᱞᱮ ᱢᱮ, ᱵᱟᱠᱷᱟᱡ ᱯᱩᱞᱤᱥ ᱠᱚ ᱪᱟᱞᱟᱣᱟᱢ ᱠᱟᱱᱟ᱾ ᱛᱚ ᱠᱟᱜᱚᱡᱽ ᱟᱢ ᱪᱮᱫ ᱠᱷᱟᱹᱛᱤᱨᱮᱢ ᱤᱭᱟᱹ ᱞᱮᱫᱟ, ᱚᱱᱟ ᱫᱚ ᱠᱤᱱᱛᱩ ᱵᱟᱠᱚ ᱠᱚᱭᱤᱧ ᱠᱟᱱᱟ᱾ ᱵᱟᱠᱷᱟᱡ ᱵᱮᱝᱠᱮ ᱠᱷᱚᱡ ᱠᱚ ᱠᱷᱚᱡᱚᱜᱼᱟ ᱡᱮ ᱰᱤᱴᱮᱞᱥ ᱛᱮᱫ ᱮᱢᱟᱣᱟᱞᱮ ᱢᱮ᱾ ᱛᱚ ᱚᱱᱟ ᱠᱚ ᱰᱤᱴᱮᱞᱥ ᱵᱟᱝ ᱠᱚᱭ ᱠᱟᱛᱮ ᱱᱩᱠᱩ ᱮᱠᱵᱟᱨᱮ ᱢᱟᱱᱮ ᱯᱚᱭᱥᱟ ᱠᱚ ᱠᱚᱠᱚᱭ ᱠᱟᱱᱟ᱾ ᱪᱮᱫ ᱮᱢ ᱢᱮᱱᱟ? ᱟᱫᱚ ᱴᱷᱤᱠ ᱜᱮᱭᱟ, ᱟᱯᱮ ᱥᱟᱛᱮ ᱱᱚᱝᱠᱟᱱᱟᱜ ᱜᱷᱚᱴᱚᱱᱟ ᱦᱩᱭ ᱫᱟᱲᱮᱭᱟᱜᱼᱟ᱾ ᱟᱨ ᱡᱩᱫᱤ ᱦᱩᱭ ᱠᱟᱱ ᱠᱷᱟᱡ ᱚᱵᱚᱥᱥᱳᱭ ᱠᱚᱢᱮᱱᱴ ᱠᱟᱛᱮ ᱞᱟᱹᱭᱟᱹᱧ ᱯᱮ ᱚᱠᱟ ᱞᱮᱠᱟ ᱦᱩᱭ ᱠᱟᱱᱟ᱾ ᱚ, ᱟᱨ ᱢᱤᱫᱴᱟᱝ ᱠᱟᱛᱷᱟ, ᱚᱱᱞᱟᱭᱤᱱ ᱛᱮ ᱡᱟᱦᱟᱸ ᱛᱤᱱᱟᱹᱜ ᱴᱨᱟᱱᱡᱟᱠᱥᱚᱱ ᱟᱯᱮ ᱯᱮ ᱠᱚᱢᱟᱣ ᱫᱟᱲᱮᱭᱟᱜᱼᱟ, ᱚᱱᱟᱜᱮ ᱴᱷᱤᱠᱚᱜᱼᱟ, ᱠᱟᱨᱚᱱ ᱚᱱᱞᱟᱭᱤᱱ ᱴᱨᱟᱱᱡᱟᱠᱥᱚᱱ ᱠᱷᱟᱹᱛᱤᱨ ᱛᱮᱜᱮ ᱯᱷᱨᱚᱰ ᱫᱚ ᱦᱩᱭᱩᱜ ᱠᱟᱱᱟ᱾ ᱴᱷᱤᱠ ᱜᱮᱭᱟ, ᱢᱟ ᱡᱚᱦᱟᱨ᱾